ᱜᱟᱛᱮ ᱠᱚ, ᱤᱭᱩᱴᱩᱵᱽ ᱜᱟᱭᱤᱰᱞᱟᱭᱤᱱ ᱡᱩᱫᱤ ᱟᱵᱚ ᱨᱩᱞ ᱵᱟᱵᱚ ᱵᱟᱛᱟᱣ ᱛᱟᱭᱟ, ᱛᱟᱦᱚᱞᱮ ᱟᱵᱚ ᱢᱤᱫᱴᱟᱝ ᱣᱟᱨᱱᱤᱝ ᱥᱴᱨᱟᱭᱤᱠ ᱮᱢᱟ ᱵᱚᱱᱟ᱾ ᱣᱟᱨᱱᱤᱝ ᱥᱴᱨᱟᱭᱤᱠ ᱢᱮᱱᱛᱮ ᱫᱚ ᱡᱮᱴᱟ ᱠᱤ ᱟᱵᱚ ᱢᱮᱛᱟ ᱵᱚᱱᱟ, ᱡᱮᱴᱟ ᱠᱤ, "ᱫᱮᱠ ᱵᱷᱟᱹᱭ, ᱟᱢ ᱱᱚᱝᱠᱟᱢ ᱵᱷᱩᱞᱮᱜᱼᱟ, ᱱᱚᱝᱠᱟᱢ ᱵᱷᱩᱞᱮᱜᱼᱟ, ᱟᱢ ᱡᱩᱫᱤ ᱱᱚᱝᱠᱟᱢ ᱵᱷᱩᱞᱟ ᱢᱮᱱᱠᱷᱟᱱ ᱫᱚ ᱛᱟᱦᱚᱞᱮ ᱟᱢᱟᱜ ᱪᱮᱱᱮᱞ ᱨᱮ ᱥᱴᱨᱟᱭᱤᱠ ᱤᱧ ᱮᱢᱟᱢᱟ, ᱟᱢ ᱥᱴᱨᱟᱭᱤᱠ ᱤᱧ ᱮᱢ ᱫᱟᱲᱮᱭᱟᱢᱟ", ᱦᱮᱸ ᱥᱮ? ᱛᱚ ᱚᱱᱟ ᱥᱴᱨᱟᱭᱤᱠ ᱫᱚ ᱣᱟᱨᱱᱤᱝ ᱥᱴᱨᱟᱭᱤᱠ ᱠᱚ ᱢᱮᱛᱟᱜ ᱠᱟᱱᱟ, ᱚᱱᱟ ᱫᱚ ᱞᱟᱭᱤᱯᱷ ᱴᱟᱭᱤᱢ ᱛᱟᱦᱮᱱᱟ, ᱪᱮᱱᱮᱞ ᱠᱷᱚᱱ ᱛᱤᱥ ᱨᱮᱦᱚᱸ ᱵᱟᱭ ᱦᱚᱴᱟᱜᱼᱟ᱾ ᱛᱟᱨᱯᱚᱨᱮ ᱪᱮᱫ ᱪᱤᱠᱟᱹᱜᱼᱟ? ᱯᱷᱟᱥᱴ ᱥᱴᱨᱟᱭᱤᱠ ᱛᱤᱱ ᱡᱚᱠᱷᱚᱱ ᱚᱱᱟ ᱵᱟᱵᱚ ᱵᱟᱛᱟᱣ ᱞᱮᱠᱷᱟᱱ ᱪᱮᱫ ᱪᱤᱠᱟᱹᱜᱼᱟ? ᱯᱷᱟᱥᱴ ᱥᱴᱨᱟᱭᱤᱠ ᱦᱤᱡᱩᱜᱼᱟ᱾ ᱯᱷᱟᱥᱴ ᱥᱴᱨᱟᱭᱤᱠ ᱫᱚ ᱛᱤᱱᱟᱹᱜ ᱫᱤᱱ ᱛᱟᱦᱮᱱᱟ? 7 ᱰᱮᱡ ᱛᱟᱦᱮᱱᱟ᱾ 7 ᱰᱮᱡ ᱵᱷᱤᱛᱨᱤ ᱨᱮ ᱵᱟᱝ ᱫᱚ ᱟᱵᱚ ᱵᱷᱤᱰᱤᱭᱳ ᱵᱚ ᱟᱯᱞᱳᱰ ᱫᱟᱲᱮᱭᱟᱜ, ᱵᱟᱝ ᱫᱚ ᱟᱵᱚ ᱠᱚᱢᱤᱭᱩᱱᱤᱴᱤ ᱯᱳᱥᱴ ᱠᱤᱪᱷᱩ ᱵᱚ ᱟᱯᱞᱳᱰ ᱫᱟᱲᱮᱭᱟᱜ, ᱪᱮᱫ ᱦᱚᱸ ᱵᱟᱵᱚ ᱪᱤᱠᱟᱹ ᱫᱟᱲᱮᱭᱟᱜᱼᱟ 7 ᱰᱮᱡ ᱞᱟᱹᱜᱤᱫ ᱫᱚ᱾ ᱤᱱᱟᱹ ᱯᱚᱨᱮ ᱪᱮᱫ ᱪᱤᱠᱟᱹᱜᱼᱟ? ᱥᱮ ᱥᱮᱠᱮᱱᱰ ᱥᱴᱨᱟᱭᱤᱠ ᱡᱩᱫᱤ ᱦᱤᱡᱩᱜᱼᱟ ᱢᱮᱱᱠᱷᱟᱱ ᱫᱚ ᱚᱱᱟ ᱦᱚᱸ 14 ᱫᱤᱱ ᱞᱟᱹᱜᱤᱫ ᱫᱚ ᱪᱮᱫ ᱦᱚᱸ ᱵᱟᱵᱚ ᱪᱤᱠᱟᱹ ᱫᱟᱲᱮᱭᱟᱜᱼᱟ, ᱵᱟᱝ ᱫᱚ ᱵᱷᱤᱰᱤᱭᱳ ᱟᱯᱞᱳᱰ ᱫᱟᱲᱮᱭᱟᱜᱼᱟ, ᱵᱟᱝ ᱫᱚ ᱟᱨ ᱪᱮᱫ ᱵᱚ ᱪᱤᱠᱟᱹ ᱫᱟᱲᱮᱭᱟᱜᱼᱟ᱾ ᱦᱮᱸ ᱠᱤ? ᱯᱷᱟᱥᱴ ᱥᱴᱨᱟᱭᱤᱠ ᱚᱱᱟ ᱦᱚᱴᱟᱜ ᱛᱤᱱᱟᱹᱜ ᱫᱤᱱ ᱨᱮ? ᱡᱮ 90 ᱫᱤᱱ ᱵᱷᱤᱛᱤᱨ ᱨᱮ ᱦᱚᱴᱟᱜᱼᱟ᱾ ᱚᱱᱟ ᱡᱚᱠᱷᱚᱱ ᱯᱷᱟᱥᱴ ᱥᱴᱨᱟᱭᱤᱠ ᱛᱤᱱᱟᱹᱜ ᱫᱤᱱ ᱢᱮᱱᱟᱜᱼᱟ, ᱚᱱᱟ ᱫᱚ ᱮᱠᱥᱯᱟᱭᱟᱨᱚᱜᱼᱟ ᱛᱤᱥᱚᱜ? 90 ᱫᱤᱱ ᱨᱮ᱾ ᱡᱩᱫᱤ 90 ᱫᱤᱱ ᱵᱷᱤᱛᱤᱨ ᱨᱮ ᱡᱩᱫᱤ ᱟᱨ ᱛᱷᱟᱨᱰ ᱥᱴᱨᱟᱭᱤᱠ ᱡᱩᱫᱤ ᱦᱤᱡᱩᱜᱼᱟ, ᱛᱟᱦᱚᱞᱮ ᱵᱟᱲᱟᱭ ᱠᱟᱜ ᱛᱟᱵᱚᱱ ᱯᱮ ᱜᱟᱛᱮ ᱠᱚ, ᱛᱟᱦᱚᱞᱮ ᱟᱵᱚᱣᱟᱜ ᱪᱮᱱᱮᱞ ᱪᱤᱠᱟᱹᱜᱼᱟ? ᱴᱟᱨᱢᱤᱱᱮᱴᱚᱜᱼᱟ, ᱪᱮᱱᱮᱞ ᱵᱚᱱᱫᱚᱜᱼᱟ, ᱪᱮᱱᱮᱞ ᱰᱤᱞᱤᱴ ᱦᱩᱭ ᱫᱟᱲᱮᱭᱟᱜᱼᱟ᱾ ᱦᱮᱸ ᱥᱮ? ᱪᱚᱞᱚ ᱵᱚ ᱱᱮᱠᱥᱴ ᱯᱮᱡᱽ ᱵᱚ ᱧᱮᱞᱟ᱾ Spam, deceptive practices and scam policies. ᱱᱚᱣᱟ ᱨᱮ ᱢᱮᱱᱮᱜᱼᱟ ᱡᱮᱴᱟ ᱠᱤ ᱟᱯᱮ, ᱢᱟᱱᱮ ᱟᱵᱚ ᱡᱩᱫᱤ ᱱᱚᱝᱠᱟ ᱰᱮᱥᱠᱨᱤᱯᱥᱚᱱ ᱵᱟ ᱴᱮᱜ ᱵᱟ ᱴᱟᱭᱴᱮᱞ, ᱰᱮᱥᱠᱨᱤᱯᱥᱚᱱ ᱟᱨ ᱴᱮᱜ ᱡᱩᱫᱤ ᱱᱚᱝᱠᱟ ᱵᱚ ᱞᱟᱜᱟᱣᱮᱜᱼᱟ, ᱡᱮᱴᱟ ᱠᱤ ᱰᱮᱥᱠᱨᱤᱯᱥᱚᱱ ᱨᱮ ᱵᱚᱦᱩᱛ ᱜᱩᱲᱟ ᱴᱮᱜ ᱵᱚ ᱞᱟᱜᱟᱣᱮᱜᱼᱟ, ᱟᱨ ᱵᱚᱦᱩᱛ ᱜᱩᱲᱟ ᱠᱚ ᱦᱮᱥᱴᱮᱜ ᱵᱚ ᱞᱟᱜᱟᱣᱮᱜᱼᱟ, ᱵᱚᱦᱩᱛ ᱜᱩᱲᱟ ᱮᱢᱛᱤ ᱢᱟᱱᱮ ᱱᱚᱝᱠᱟᱱ ᱡᱤᱱᱤᱥ ᱵᱚ ᱤᱭᱩᱡᱽ ᱮᱜᱼᱟ, ᱡᱮᱴᱟ ᱠᱤ ᱟᱵᱚ ᱵᱷᱤᱰᱤᱭᱳ ᱥᱟᱞᱟᱜ ᱢᱟᱱᱮ ᱚᱱᱟ ᱨᱤᱞᱮᱴᱤᱵᱷ ᱵᱟᱝ ᱦᱩᱭ ᱠᱚᱜ ᱠᱟᱱᱟ᱾ ᱛᱟᱦᱚᱞᱮ ᱚᱱᱠᱟ ᱛᱮᱦᱚᱸ ᱟᱵᱚ ᱱᱚᱝᱠᱟ ᱦᱚᱸ ᱢᱮᱱᱮᱜᱼᱟ, ᱡᱮᱴᱟ ᱠᱤ ᱯᱮᱭᱟ ᱥᱴᱨᱟᱭᱤᱠ ᱵᱟᱝ ᱧᱩᱨ ᱠᱟᱛᱮ ᱦᱚᱸ ᱟᱵᱚᱣᱟᱜ ᱪᱮᱱᱮᱞ ᱮ ᱵᱚᱱᱫ ᱫᱟᱲᱮᱭᱟᱜᱼᱟ᱾ ᱦᱮᱸ ᱥᱮ, ᱱᱚᱣᱟ ᱱᱚᱝᱠᱟ ᱦᱩᱭ ᱫᱟᱲᱮᱭᱟᱜᱼᱟ, ᱟᱵᱚᱣᱟᱜ ᱢᱟᱱᱮ ᱵᱤᱱᱟᱹ ᱢᱟᱱᱮ ᱣᱟᱨᱱᱤᱝ ᱮᱢ ᱠᱟᱛᱮ ᱦᱚᱸ ᱟᱵᱚᱣᱟᱜ ᱪᱮᱱᱮᱞ ᱮ ᱵᱚᱱᱫ ᱫᱟᱲᱮᱭᱟᱜᱼᱟ᱾ ᱦᱤᱡᱩᱜ ᱠᱟᱱᱟ ᱤᱢᱯᱟᱨᱥᱚᱱᱮᱥᱚᱱ ᱯᱚᱞᱤᱥᱤ, ᱢᱟᱱᱮ ᱪᱮᱫ? ᱡᱩᱫᱤ ᱟᱵᱚ ᱢᱤᱫ ᱦᱚᱲᱟᱜ ᱧᱩᱛᱩᱢ ᱨᱮ ᱢᱟᱱᱮ ᱚᱞᱨᱮᱰᱤ ᱢᱟᱲᱟᱝ ᱨᱮ ᱧᱩᱛᱩᱢ ᱢᱮᱱᱟᱜᱼᱟ, ᱚᱱᱟ ᱧᱩᱛᱩᱢ ᱛᱮ ᱪᱮᱱᱮᱞ ᱠᱷᱩᱞᱟᱹᱣ ᱠᱟᱛᱮ ᱟᱡ ᱞᱮᱠᱟ ᱠᱚᱯᱤ ᱯᱮᱥᱴ ᱡᱤᱱᱤᱥ ᱵᱚ ᱤᱭᱩᱡᱟ, ᱟᱵᱚ ᱠᱚᱯᱤ ᱯᱮᱥᱴ ᱠᱚᱱᱴᱮᱱᱴ ᱵᱚ ᱞᱟᱜᱟᱣᱟ, ᱛᱟᱦᱚᱞᱮ ᱚᱱᱠᱟ ᱛᱮᱦᱚᱸ ᱟᱵᱚ ᱠᱚᱢᱤᱭᱩᱱᱤᱴᱤ ᱜᱟᱭᱤᱰᱞᱟᱭᱤᱱ ᱥᱴᱨᱟᱭᱤᱠ ᱮ ᱯᱚᱠᱟᱣ ᱫᱟᱲᱮᱭᱟᱵᱚᱱᱟ᱾ ᱛᱟᱨᱯᱚᱨᱮ ᱪᱮᱫ ᱦᱩᱭᱩᱜ ᱠᱟᱱᱟ? External link policy. External link policy ᱢᱮᱱᱛᱮ ᱫᱚ ᱪᱮᱫ ᱠᱚ, ᱚᱠᱟ ᱠᱚ ᱢᱮᱛᱟᱜ ᱠᱟᱱᱟ? ᱡᱩᱫᱤ ᱟᱵᱚ ᱱᱚᱝᱠᱟᱱ ᱰᱮᱥᱠᱨᱤᱯᱥᱚᱱ ᱨᱮ ᱱᱚᱝᱠᱟᱱ ᱞᱤᱝᱠ ᱵᱚ ᱞᱟᱜᱟᱣᱮᱜᱼᱟ, ᱡᱮᱴᱟ ᱠᱤ ᱚᱱᱟ ᱞᱤᱝᱠ ᱨᱮ ᱠᱞᱤᱠ ᱠᱟᱛᱮ ᱦᱚᱲ ᱛᱷᱟᱨᱰ ᱯᱟᱨᱴᱤ ᱟᱯᱥ ᱠᱚ ᱰᱟᱣᱩᱱᱞᱳᱰ ᱫᱟᱲᱮᱭᱟᱜᱼᱟ, ᱡᱮᱴᱟ ᱠᱤ ᱟᱵᱚ ᱱᱚᱝᱠᱟ ᱦᱚᱸᱵᱚ ᱢᱮᱱᱮᱜᱼᱟ, ᱡᱮᱴᱟ ᱠᱤ ᱱᱩᱭᱟᱜ ᱞᱤᱝᱠ ᱨᱮ ᱠᱞᱤᱠ ᱛᱟᱵᱚᱱ ᱯᱮ, ᱠᱞᱤᱠ ᱞᱮᱠᱷᱟᱱ ᱯᱮ ᱠᱟᱭᱤᱱ ᱢᱟᱥᱴᱟᱨ ᱚᱠᱟ ᱞᱮᱠᱟᱨᱮ ᱯᱨᱤᱢᱤᱭᱟᱢ ᱵᱷᱟᱨᱥᱚᱱ ᱯᱷᱨᱤ ᱛᱮᱯᱮ ᱞᱳᱰ ᱫᱟᱲᱮᱭᱟᱜᱼᱟ, ᱦᱮᱸ ᱥᱮ? ᱚᱱᱠᱟᱱ ᱠᱟᱛᱷᱟ᱾ ᱟᱨ ᱢᱤᱫᱴᱟᱝ ᱦᱩᱭᱩᱜ ᱠᱟᱱᱟ ᱪᱮᱫ ᱞᱮᱠᱟ? Fake engagement policy. Fake engagement policy ᱢᱮᱱᱫᱚ ᱪᱮᱫ ᱞᱮᱠᱟ? ᱡᱮᱴᱟ ᱠᱤ ᱟᱵᱚ ᱵᱚ ᱢᱮᱱᱮᱜᱼᱟ ᱡᱮ ᱤᱧ ᱟᱢᱮ ᱥᱟᱵᱥᱠᱨᱟᱭᱤᱵ ᱮᱜᱼᱟ, ᱟᱢ ᱤᱧᱟᱹᱜ ᱥᱟᱵᱥᱠᱨᱟᱭᱤᱵ ᱢᱮ, ᱦᱮᱸ ᱥᱮ? ᱥᱚᱯ ᱴᱩ ᱥᱚᱯ ᱚᱠᱟ ᱠᱚ ᱢᱮᱛᱟᱜ ᱠᱟᱱᱟ, ᱚᱱᱠᱟ ᱛᱮᱦᱚᱸ ᱟᱵᱚ ᱠᱚᱢᱤᱭᱩᱱᱤᱴᱤ ᱜᱟᱭᱤᱰᱞᱟᱭᱤᱱ ᱥᱴᱨᱟᱭᱤᱠ ᱧᱩᱨ ᱫᱟᱲᱮᱭᱟᱵᱚᱱᱟ᱾ ᱟᱨ ᱢᱤᱫᱴᱟᱝ ᱪᱮᱫ ᱦᱩᱭᱩᱜ ᱠᱟᱱᱟ? ᱯᱞᱮᱞᱤᱥᱴ ᱯᱚᱞᱤᱥᱤ ᱢᱮᱱᱛᱮ ᱫᱚ ᱚᱞ ᱠᱟᱱᱟ ᱥᱮᱠᱥᱩᱣᱟᱞ ᱠᱚᱱᱴᱮᱱᱴ᱾ ᱟᱵᱚ ᱱᱚᱝᱠᱟᱱᱟᱜ ᱡᱤᱱᱤᱥ ᱵᱚ ᱟᱯᱞᱳᱰᱮᱜᱼᱟ ᱢᱮᱱᱠᱷᱟᱱ ᱵᱷᱤᱰᱤᱭᱳ ᱨᱮ, ᱡᱮᱴᱟ ᱠᱤ ᱥᱮᱠᱥᱩᱣᱟᱞ ᱠᱚᱱᱴᱮᱱᱴ ᱪᱮᱛᱟᱱ ᱨᱮ, ᱛᱚ ᱱᱚᱝᱠᱟ ᱛᱮᱦᱚᱸ ᱟᱵᱚ ᱥᱴᱨᱟᱭᱤᱠ ᱮᱢ ᱫᱟᱲᱮᱭᱟᱵᱚᱱᱟ᱾ ᱡᱮᱴᱟ ᱠᱤ ᱱᱚᱝᱠᱟ ᱦᱩᱭᱩᱜ ᱠᱟᱱᱟ ᱡᱮ ᱛᱷᱟᱢᱵᱱᱮᱞ ᱨᱮ ᱢᱤᱫᱴᱟᱝ ᱡᱤᱱᱤᱥ ᱛᱟᱦᱮᱱ ᱠᱟᱱᱟ, ᱡᱮᱴᱟ ᱠᱤ ᱵᱷᱤᱰᱤᱭᱳ ᱨᱮ ᱚᱱᱟ ᱡᱤᱱᱤᱥ ᱵᱟᱝ ᱛᱟᱦᱮᱱ ᱠᱟᱱᱟ, ᱱᱚᱝᱠᱟ ᱛᱮᱦᱚᱸ ᱟᱵᱚ ᱠᱚᱢᱤᱭᱩᱱᱤᱴᱤ ᱜᱟᱭᱤᱰᱞᱟᱭᱤᱱ ᱥᱴᱨᱟᱭᱤᱠ ᱧᱩᱨ ᱫᱟᱲᱮᱭᱟᱜᱼᱟ᱾ ᱥᱮᱱᱥᱤᱴᱤᱵᱷ ᱠᱚᱱᱴᱮᱱᱴ᱾ ᱥᱮᱱᱥᱤᱴᱤᱵᱷ ᱠᱚᱱᱴᱮᱱᱴ ᱢᱮᱱ ᱫᱚ ᱚᱠᱟ ᱪᱟᱭᱤᱞᱰ ᱥᱮᱯᱷᱴᱤ, ᱜᱤᱫᱽᱨᱟᱹ ᱠᱚ ᱵᱟᱠᱷᱨᱟ ᱞᱟᱹᱜᱤᱫ ᱛᱮ᱾ ᱜᱤᱫᱽᱨᱟᱹ ᱠᱚ, ᱥᱟᱯᱳᱡᱽ ᱟᱵᱚ ᱜᱤᱫᱽᱨᱟᱹ ᱠᱚ ᱵᱚ ᱠᱟᱹᱢᱤ ᱦᱚᱪᱚᱭᱮᱫ ᱠᱚᱣᱟ, ᱜᱤᱫᱽᱨᱟᱹ ᱠᱚᱠᱚ ᱛᱟᱯᱟᱢ ᱠᱟᱱᱟ, ᱜᱤᱫᱽᱨᱟᱹ ᱠᱚ ᱱᱚᱝᱠᱟᱱ ᱡᱤᱱᱤᱥ ᱵᱚ ᱫᱮᱠᱷᱟᱣ, ᱜᱤᱫᱽᱨᱟᱹ ᱠᱚ ᱛᱟᱯᱟᱢ ᱠᱟᱱᱟ, ᱜᱤᱫᱽᱨᱟᱹ ᱠᱚ ᱪᱮᱫ ᱞᱮᱠᱟ ᱠᱚ ᱨᱟᱜ ᱫᱟᱞᱮᱫ ᱠᱚᱣᱟ ᱵᱚ, ᱵᱚᱦᱩᱛ ᱠᱤᱪᱷᱩ ᱮᱢᱛᱤ ᱵᱚ ᱵᱷᱤᱰᱤᱭᱳ ᱛᱮᱭᱟᱨᱮᱜᱼᱟ, ᱚᱱᱟ ᱥᱮᱫ ᱞᱮᱠᱟ ᱛᱮᱦᱚᱸ ᱟᱵᱚ ᱪᱟᱭᱤᱞᱰ ᱥᱮᱯᱷᱴᱤ ᱚᱱᱠᱟ ᱥᱮᱫ ᱞᱮᱠᱟ ᱛᱮᱦᱚᱸ ᱟᱵᱚ ᱡᱮᱴᱟ ᱠᱤ ᱠᱚᱢᱤᱭᱩᱱᱤᱴᱤ ᱜᱟᱭᱤᱰᱞᱟᱭᱤᱱ ᱧᱩᱨ ᱫᱟᱲᱮᱭᱟᱜᱼᱟ ᱚᱱᱟ ᱪᱮᱱᱮᱞ ᱨᱮ᱾ ᱟᱨ ᱚᱱᱟ ᱛᱷᱟᱢᱵᱱᱮᱞ, ᱛᱷᱟᱢᱵᱱᱮᱞ ᱫᱚ ᱪᱮᱫ ᱞᱮᱠᱟ ᱨᱮ, ᱛᱷᱟᱢᱵᱱᱮᱞ ᱥᱮᱫ ᱞᱮᱠᱟ ᱨᱮ ᱠᱚᱢᱤᱭᱩᱱᱤᱴᱤ ᱜᱟᱭᱤᱰᱞᱟᱭᱤᱱ ᱥᱴᱨᱟᱭᱤᱠ ᱪᱮᱫ ᱞᱮᱠᱟ ᱧᱩᱨ ᱟᱵᱚᱱᱟ, ᱡᱮᱴᱟ ᱠᱤ ᱵᱷᱤᱰᱤᱭᱳ ᱨᱮᱫᱚ ᱵᱟᱹᱪᱩᱜ ᱟᱠᱟᱱᱟ, ᱢᱮᱱᱠᱷᱟᱱ ᱛᱷᱟᱢᱵᱱᱮᱞ ᱨᱮᱫᱚ ᱢᱮᱱᱟᱜ ᱟᱠᱟᱫᱟ, ᱚᱱᱟ ᱥᱮᱫ ᱞᱮᱠᱟ ᱛᱮ ᱢᱤᱫᱴᱟᱝ ᱠᱚᱢᱤᱭᱩᱱᱤᱴᱤ ᱜᱟᱭᱤᱰᱞᱟᱭᱤᱱ ᱥᱴᱨᱟᱭᱤᱠ ᱧᱩᱨ ᱫᱟᱲᱮᱭᱟᱜ ᱵᱚᱱᱟ᱾ ᱱᱤᱭᱩᱰᱤᱴᱤ ᱮᱱᱰ ᱥᱮᱠᱥᱩᱣᱟᱞ ᱠᱚᱱᱴᱮᱱᱴ, ᱚᱱᱟ ᱟᱯᱮ ᱢᱤᱫ ᱰᱚᱸᱰᱮᱠ ᱯᱩᱨᱵᱚ ᱨᱮ ᱡᱟᱥᱴ ᱞᱟᱦᱟ ᱨᱮᱧ ᱞᱟᱹᱭᱮᱫ ᱛᱟᱦᱮᱸᱫ, ᱡᱮᱴᱟ ᱠᱤ ᱟᱵᱚ ᱥᱮᱠᱥᱩᱣᱟᱞ ᱵᱤᱥᱚᱭ ᱨᱮ ᱪᱮᱫ ᱡᱤᱱᱤᱥ ᱦᱚᱸ ᱵᱟᱵᱚ, ᱴᱳᱴᱟᱞ ᱥᱮᱠᱥᱩᱣᱟᱞ ᱵᱤᱥᱚᱭ ᱨᱮ ᱟᱵᱚ ᱪᱮᱫ ᱦᱚᱸ ᱵᱟᱵᱚ ᱟᱯᱞᱳᱰ ᱫᱟᱲᱮᱭᱟᱜᱼᱟ, ᱪᱮᱫ ᱦᱚᱸ ᱵᱟᱵᱚ ᱫᱮᱠᱷᱟᱣ ᱫᱟᱲᱮᱭᱟᱜᱼᱟ᱾ ᱟᱨ ᱢᱤᱫᱴᱟᱝ ᱦᱩᱭᱩᱜ ᱠᱟᱱᱟ ᱪᱮᱫ, ᱥᱩᱭᱥᱟᱭᱤᱰ ᱮᱱᱰ ᱥᱮᱞᱯᱷ ᱦᱟᱨᱢ, ᱢᱮᱱᱫᱚ ᱡᱮᱴᱟ ᱠᱤ ᱚᱠᱚᱭ ᱦᱚᱲ ᱠᱚ ᱜᱚᱡᱮᱫ ᱠᱚᱣᱟ ᱠᱚ, ᱠᱤ ᱜᱚᱡ ᱟᱠᱟᱱᱟ ᱠᱚ, ᱠᱤ ᱮᱢᱛᱤ ᱠᱤᱪᱷᱩ ᱡᱤᱱᱤᱥ ᱵᱟᱵᱚ ᱫᱮᱠᱷᱟᱣ ᱫᱟᱲᱮᱭᱟᱜᱼᱟ᱾ ᱟᱨ ᱵᱟᱝᱠᱷᱟᱱ ᱪᱮᱫ ᱥᱟᱶᱛᱮ ᱮᱱᱰ ᱥᱮᱞᱯᱷ ᱦᱟᱨᱢ, ᱢᱮᱱᱫᱚ ᱟᱵᱚ ᱱᱤᱡᱮ ᱠᱚ ᱱᱤᱡᱮ ᱪᱮᱫ ᱞᱮᱠᱟᱛᱮ, ᱱᱤᱡᱮ ᱠᱚ ᱱᱤᱡᱮ ᱠᱷᱩᱫ ᱢᱟᱱᱮ ᱱᱤᱡᱮ ᱪᱮᱫ ᱞᱮᱠᱟ ᱟᱵᱚ ᱢᱟᱱᱮ ᱪᱮᱫ ᱞᱮᱠᱟ ᱵᱚ ᱢᱮᱱᱟ, ᱡᱮᱴᱟ ᱠᱤ ᱟᱵᱚ ᱪᱮᱫ ᱞᱮᱠᱟ ᱵᱚ ᱠᱚᱥᱴᱚ ᱵᱚ ᱧᱟᱢ ᱫᱟᱲᱮᱭᱟᱜᱼᱟ ᱱᱤᱡᱮ ᱠᱚ ᱱᱤᱡᱮ, ᱢᱚᱱᱮ ᱠᱚᱨᱚ ᱪᱮᱫ ᱞᱮᱠᱟ ᱦᱚᱴᱚᱨ ᱵᱟᱵᱮᱨ ᱵᱚ ᱮᱢ ᱫᱟᱲᱮᱭᱟᱜᱼᱟ, ᱪᱮᱫ ᱞᱮᱠᱟ ᱵᱚ ᱜᱚᱡ ᱫᱟᱲᱮᱭᱟᱜᱼᱟ, ᱮᱢᱛᱤ ᱠᱤᱪᱷᱩ ᱡᱤᱱᱤᱥ ᱦᱚᱸ ᱵᱟᱵᱚ ᱮᱢ ᱫᱟᱲᱮᱭᱟᱜᱼᱟ᱾ ᱚᱱᱠᱟ ᱥᱮᱫ ᱞᱮᱠᱟᱛᱮ ᱢᱤᱫᱴᱟᱝ ᱠᱚᱢᱤᱭᱩᱱᱤᱴᱤ ᱜᱟᱭᱤᱰᱞᱟᱭᱤᱱ ᱥᱴᱨᱟᱭᱤᱠ ᱧᱩᱨ ᱫᱟᱲᱮᱭᱟᱜᱼᱟ᱾ ᱟᱨ ᱢᱤᱫᱴᱟᱝ ᱡᱮᱴᱟ ᱢᱮᱱᱟᱜ ᱠᱟᱱᱟ ᱵᱚᱞᱜᱟᱨ ᱞᱮᱝᱜᱩᱭᱮᱡᱽ, ᱡᱮᱴᱟ ᱠᱚ ᱢᱮᱛᱟᱜ ᱠᱟᱱᱟ ᱵᱚᱞᱜᱟᱨ ᱞᱮᱝᱜᱩᱭᱮᱡᱽ, ᱢᱮᱱᱫᱚ ᱚᱠᱟ ᱞᱮᱠᱟ ᱠᱚ ᱢᱮᱛᱟᱜ ᱠᱟᱱ ᱛᱟᱵᱚᱱᱟ, ᱡᱮᱴᱟ ᱠᱤ ᱵᱷᱤᱰᱤᱭᱳ ᱨᱮ ᱮᱢᱛᱤ ᱠᱤᱪᱷᱩ ᱢᱟᱱᱮ ᱞᱮᱝᱜᱩᱭᱮᱡᱽ ᱵᱮᱵᱚᱦᱟᱨ, ᱵᱷᱟᱥᱟ ᱵᱚ ᱤᱭᱩᱡᱽ ᱫᱟᱲᱮᱭᱟᱜᱼᱟ, ᱡᱮᱴᱟ ᱠᱤ ᱨᱚᱦᱮᱫ ᱠᱷᱟᱹᱯᱟᱹᱨᱤᱭᱟᱹ ᱛᱟᱯᱟᱢ ᱮᱨᱚᱠᱚᱢ ᱠᱷᱟᱨᱟᱯ ᱠᱷᱟᱨᱟᱯ ᱡᱮᱴᱟ ᱠᱤ, ᱦᱮᱸ ᱠᱤ? ᱛᱚ ᱚᱱᱠᱟ ᱥᱮᱫ ᱞᱮᱠᱟᱛᱮ ᱟᱵᱚ ᱥᱴᱨᱟᱭᱤᱠ ᱧᱩᱨ ᱫᱟᱲᱮᱭᱟᱜᱼᱟ ᱵᱚᱱᱟ᱾ Violent or dangerous content, violent or dangerous content ᱚᱠᱟ ᱠᱚ ᱪᱟᱞᱟᱜ ᱠᱟᱱᱟ? ᱡᱮᱴᱟ ᱠᱤ ᱦᱮᱨᱟᱥᱢᱮᱱᱴ ᱮᱱᱰ ᱥᱟᱭᱵᱟᱨ ᱵᱩᱞᱤᱝ ᱚᱠᱟ ᱠᱚ ᱪᱟᱞᱟᱜ ᱠᱟᱱᱟ, ᱚᱠᱟ ᱠᱚ ᱢᱮᱛᱟᱜ ᱠᱟᱱᱟ, ᱟᱢ ᱢᱤᱢᱤᱫ ᱦᱚᱲ, ᱢᱟᱱᱮ ᱢᱤᱢᱤᱫᱴᱟᱝ ᱦᱚᱲᱟᱜ ᱵᱤᱨᱩᱫᱷ ᱨᱮ ᱟᱢ ᱵᱟᱨ ᱵᱟᱨ ᱵᱟᱢ ᱞᱟᱹᱭ ᱫᱟᱲᱮᱭᱟᱜᱼᱟ, ᱵᱷᱤᱰᱤᱭᱳ ᱵᱟᱢ ᱛᱮᱭᱟᱨ ᱫᱟᱲᱮᱭᱟᱜᱼᱟ᱾ ᱥᱟᱯᱳᱡᱽ ᱱᱚᱣᱟ ᱵᱚ ᱢᱮᱱᱮᱫ ᱫᱚ ᱡᱮᱴᱟ ᱠᱤ ᱨᱳᱥᱴᱤᱝ ᱵᱷᱤᱰᱤᱭᱳ ᱡᱮᱴᱟ ᱠᱤ ᱛᱮᱭᱟᱨᱚᱜᱼᱟ, ᱚᱱᱟ ᱠᱚᱫᱚ ᱴᱷᱤᱠ ᱜᱮᱭᱟ, ᱪᱚᱞᱵᱚ, ᱢᱮᱱᱠᱷᱟᱱ ᱢᱤᱫ ᱦᱚᱲᱟᱜ ᱵᱤᱨᱩᱫᱷ ᱛᱮ ᱵᱟᱨ ᱵᱟᱨ ᱵᱷᱤᱰᱤᱭᱳ ᱛᱮᱭᱟᱨ ᱫᱚ ᱢᱟᱱᱟ ᱜᱮᱭᱟ, ᱡᱮᱴᱟ ᱠᱤ ᱚᱱᱟ ᱫᱚ ᱦᱮᱨᱟᱥᱢᱮᱱᱴ ᱮᱱᱰ ᱥᱟᱭᱵᱟᱨ ᱵᱩᱞᱤᱝ ᱨᱮ ᱠᱚᱢᱤᱭᱩᱱᱤᱴᱤ ᱜᱟᱭᱤᱰᱞᱟᱭᱤᱱ ᱨᱮ ᱧᱩᱨᱩᱜᱼᱟ᱾ ᱡᱮᱴᱟ ᱠᱤ ᱢᱤᱫ ᱦᱚᱲ ᱡᱩᱫᱤ ᱥᱴᱨᱟᱭᱤᱠ ᱮ ᱮᱢᱟᱭᱟ, ᱛᱟᱦᱚᱞᱮ ᱚᱱᱟ ᱫᱚ ᱠᱮᱥ ᱦᱩᱭ ᱫᱟᱲᱮᱭᱟᱜᱼᱟ, ᱠᱮᱥ ᱦᱩᱭ ᱫᱟᱲᱮᱭᱟᱜᱼᱟ, ᱡᱮᱴᱟ ᱠᱤ ᱥᱴᱨᱟᱭᱤᱠ ᱦᱩᱭ ᱫᱟᱲᱮᱭᱟᱜᱼᱟ᱾ ᱦᱮᱸ ᱥᱮ? ᱛᱟᱨ ᱢᱤᱫᱴᱟᱝ ᱪᱮᱫ ᱦᱩᱭᱩᱜ ᱠᱟᱱᱟ, ᱦᱟᱨᱢᱯᱷᱩᱞ ᱚᱨ ᱰᱮᱧᱡᱟᱨᱟᱥ ᱠᱚᱱᱴᱮᱱᱴ᱾ ᱚᱱᱟ ᱠᱚᱫᱚ ᱪᱮᱫ ᱞᱮᱠᱟ ᱦᱩᱭ ᱫᱟᱲᱮᱭᱟᱜ ᱠᱟᱱᱟ? ᱦᱟᱨᱢᱯᱷᱩᱞ, ᱡᱮᱴᱟ ᱠᱷᱮᱛᱤᱠᱟᱨᱚᱠ, ᱡᱮᱴᱟ ᱠᱤ ᱢᱟᱱᱮ ᱡᱮᱴᱟ ᱠᱤ ᱚᱠᱟᱨᱮ ᱢᱟᱱᱮ ᱢᱤᱫᱴᱟᱝ ᱵᱟᱵᱚ ᱞᱟᱹᱭᱮᱜᱼᱟ, ᱚᱠᱟᱨᱮ ᱫᱩᱨᱜᱷᱚᱴᱚᱱᱟ ᱦᱩᱭᱱᱟ, ᱵᱚᱢ ᱧᱩᱨᱱᱟ, ᱥᱮᱸᱜᱮᱞ ᱡᱩᱞᱱᱟ, ᱚᱲᱟᱜ ᱞᱚᱭᱮᱱᱟ, ᱟᱨ ᱮᱭ ᱵᱷᱟᱹᱭ ᱢᱤᱫᱴᱟᱝ ᱢᱟᱱᱮ ᱵᱚᱛᱚᱨᱟᱱ ᱡᱮ ᱠᱷᱟᱛᱨᱟ ᱡᱤᱱᱤᱥ ᱡᱮᱴᱟ ᱠᱚ ᱢᱮᱛᱟᱜ ᱠᱟᱱᱟ᱾ ᱟᱨ ᱢᱤᱫᱴᱟᱝ ᱚᱠᱟ ᱠᱚ ᱢᱮᱛᱟᱜ ᱠᱟᱱᱟ ᱦᱮᱴ ᱥᱯᱤᱪ᱾ ᱦᱮᱴ ᱥᱯᱤᱪ ᱫᱚ ᱚᱠᱟ ᱠᱚ ᱢᱮᱛᱟᱜ ᱠᱟᱱᱟ? ᱡᱮᱴᱟ ᱠᱤ ᱟᱵᱚ ᱢᱤᱫᱴᱟᱝ ᱡᱟᱹᱛᱤ, ᱫᱷᱚᱨᱚᱢ, ᱢᱟᱱᱮ ᱮᱢᱟᱱ ᱛᱮᱢᱟᱱ ᱮᱭ ᱵᱷᱟᱹᱭ ᱡᱤᱱᱤᱥ ᱠᱚᱨᱮ ᱟᱵᱚ ᱢᱤᱫᱴᱟᱝ ᱠᱷᱟᱨᱟᱯ ᱵᱟᱵᱚ ᱢᱮᱱ ᱫᱟᱲᱮᱭᱟᱜᱼᱟ, ᱵᱟᱵᱚ ᱨᱚᱲ ᱫᱟᱲᱮᱭᱟᱜᱼᱟ, ᱚᱱᱟ ᱵᱤᱨᱩᱫᱷ ᱨᱮ ᱵᱟ ᱚᱱᱟ ᱵᱤᱥᱚᱭ ᱵᱟᱵᱚ ᱨᱚᱲ ᱫᱟᱲᱮᱭᱟᱜᱼᱟ, ᱦᱮᱸ ᱥᱮ? ᱵᱷᱟᱭᱞᱮᱱᱴ ᱠᱨᱤᱢᱤᱱᱟᱞ ᱚᱨᱜᱟᱱᱟᱭᱡᱮᱥᱚᱱ, ᱢᱟᱱᱮ ᱠᱨᱤᱢᱤᱱᱟᱞ ᱵᱤᱥᱚᱭ ᱛᱮ ᱵᱟᱵᱚ ᱪᱮᱫ ᱦᱚᱸ ᱤᱱᱯᱷᱚᱨᱢᱮᱥᱚᱱ ᱵᱟᱵᱚ ᱮᱢ ᱫᱟᱲᱮᱭᱟᱜᱼᱟ ᱠᱨᱤᱢᱤᱱᱟᱞ, ᱦᱮᱸ ᱥᱮ? ᱟᱨ ᱢᱤᱫᱴᱟᱝ ᱪᱮᱫ ᱛᱟᱦᱮᱱ ᱠᱟᱱᱟ, ᱵᱷᱟᱭᱞᱮᱱᱴ ᱚᱨ ᱜᱨᱟᱯᱷᱤᱠᱥ ᱠᱚᱱᱴᱮᱱᱴ, ᱡᱮᱴᱟ ᱠᱤ ᱚᱱᱟ ᱦᱚᱸ ᱚᱱᱠᱟᱱ ᱡᱤᱱᱤᱥ ᱠᱟᱱ ᱜᱮᱭᱟ, ᱡᱮᱴᱟ ᱠᱤ ᱜᱷᱚᱴᱚᱱᱟ ᱫᱩᱨᱜᱷᱚᱴᱚᱱᱟ ᱵᱤᱥᱚᱭ ᱨᱮ ᱟᱵᱚ ᱵᱟᱵᱚ ᱮᱢ ᱫᱟᱲᱮᱭᱟᱜᱼᱟ, ᱵᱟᱵᱚ ᱞᱟᱹᱭ ᱫᱟᱲᱮᱭᱟᱜᱼᱟ, ᱵᱟᱵᱚ ᱫᱮᱠᱷᱟᱣ ᱫᱟᱲᱮᱭᱟᱜᱼᱟ, ᱦᱮᱸ ᱥᱮ? ᱚᱱᱠᱟ ᱜᱮ᱾ ᱛᱚ ᱚᱱᱟ ᱠᱚᱦᱚᱸ ᱡᱩᱫᱤ ᱟᱵᱚ ᱵᱟᱵᱚ ᱵᱟᱛᱟᱣᱟ, ᱛᱚ ᱚᱱᱟ ᱥᱮᱫ ᱞᱮᱠᱟ ᱛᱮᱦᱚᱸ ᱢᱟᱱᱮ ᱡᱮᱴᱟ ᱠᱤ ᱠᱚᱢᱤᱭᱩᱱᱤᱴᱤ ᱜᱟᱭᱤᱰᱞᱟᱭᱤᱱ ᱥᱴᱨᱟᱭᱤᱠ ᱦᱩᱭ ᱫᱟᱲᱮᱭᱟᱜᱼᱟ᱾ ᱛᱚ ᱢᱟᱲᱟᱝ ᱪᱟᱹᱞᱩᱜ ᱠᱟᱱ ᱜᱮ ᱛᱟᱦᱮᱸᱫ, ᱦᱚᱭᱛᱳ ᱱᱤᱛᱚᱜ ᱱᱚᱣᱟ ᱡᱮᱦᱮᱛᱩ ᱢᱟᱱᱮ ᱤᱭᱩᱴᱩᱵᱽ ᱡᱮᱢᱛᱤ ᱟᱯᱰᱮᱴ ᱠᱟᱛᱮ ᱰᱮᱞᱤ ᱦᱤᱡᱩᱜ ᱠᱟᱱᱟ ᱯᱨᱚᱛᱮᱠ ᱥᱟᱞ ᱨᱮ, ᱛᱚ ᱟᱫᱚ ᱠᱚᱢᱤᱭᱩᱱᱤᱴᱤ ᱜᱟᱭᱤᱰᱞᱟᱭᱤᱱ ᱥᱴᱨᱟᱭᱤᱠ ᱧᱩᱨ ᱫᱟᱲᱮᱭᱟᱜᱼᱟ᱾ ᱛᱚ ᱱᱚᱣᱟ ᱦᱚᱸᱯᱮ ᱢᱮᱱ ᱫᱟᱲᱮᱭᱟᱜᱼᱟ ᱡᱮ ᱡᱚᱴᱟ ᱠᱤ ᱟᱞᱮ ᱢᱟ ᱤᱭᱩᱴᱩᱵᱽ ᱨᱮᱞᱮ ᱧᱮᱞᱮᱫᱼᱟ ᱟᱹᱰᱤ ᱜᱟᱱ, ᱟᱹᱰᱤ ᱜᱚᱴᱟᱝ ᱵᱷᱤᱰᱤᱭᱳ, ᱚᱱᱟ ᱨᱮ ᱪᱮᱫ ᱞᱮᱠᱟ ᱦᱚᱸ ᱠᱚᱢᱤᱭᱩᱱᱤᱴᱤ ᱜᱟᱭᱤᱰᱞᱟᱭᱤᱱ ᱵᱟᱝ ᱦᱩᱭᱩᱜ ᱠᱟᱱᱟ᱾ ᱦᱚᱸ, ᱱᱚᱣᱟ ᱦᱚᱸ ᱤᱧ ᱢᱮᱱᱮᱫᱼᱟ ᱡᱚᱴᱟ ᱠᱤ ᱢᱟᱲᱟᱝ ᱛᱟᱦᱮᱸ ᱠᱟᱱᱟ, ᱱᱤᱛᱚᱜ ᱦᱚᱭᱛᱳ ᱵᱚᱫᱚᱞ ᱟᱠᱟᱱᱟ᱾ ᱛᱟᱨ ᱱᱚᱝᱠᱟ ᱦᱚᱸ ᱠᱤᱪᱷᱩ ᱵᱷᱤᱰᱤᱭᱳ ᱠᱚ ᱯᱨᱚᱠᱟᱥ ᱡᱚᱴᱟ ᱠᱤ ᱰᱤᱥᱠᱞᱮᱢᱟᱨ ᱠᱚ ᱮᱢᱮᱫᱼᱟ ᱵᱷᱤᱰᱤᱭᱳ, ᱧᱮᱞ ᱟᱠᱟᱫ ᱜᱮ ᱛᱟᱵᱚᱱᱟᱯᱮ ᱡᱚᱴᱟ ᱠᱤ ᱵᱷᱤᱰᱤᱭᱳ ᱪᱟᱹᱞᱩ ᱢᱟᱲᱟᱝ ᱨᱮ ᱡᱚᱴᱟ ᱠᱤ ᱢᱤᱫᱴᱟᱝ ᱰᱤᱥᱠᱞᱮᱢᱟᱨ ᱢᱤᱫᱴᱟᱝ ᱩᱰᱩᱠᱚᱜᱼᱟ ᱡᱮ ᱚᱱᱟ ᱨᱮᱱᱟᱜ ᱚᱞ ᱠᱚᱜᱼᱟ ᱡᱮ ᱱᱚᱣᱟ ᱫᱚ ᱦᱟᱨᱢᱯᱷᱩᱞ ᱡᱤᱱᱤᱥ ᱫᱚ ᱵᱟᱝ ᱠᱟᱱᱟ, ᱠᱷᱮᱛᱤᱠᱟᱨ ᱡᱤᱱᱤᱥ ᱫᱚ ᱵᱟᱝ ᱠᱟᱱᱟ, ᱮᱨᱚᱠᱚᱢ ᱡᱤᱱᱤᱥ ᱠᱟᱱᱟ, ᱦᱮᱸ ᱥᱮ᱾ ᱛᱚ ᱪᱚᱞᱚ ᱱᱮᱠᱥᱴ ᱜᱟᱛᱮ ᱠᱚ ᱟᱨ ᱢᱤᱫᱴᱟᱝ ᱪᱮᱫ ᱦᱩᱭᱩᱜ ᱠᱟᱱᱟ, ᱨᱮᱜᱩᱞᱮᱴᱮᱰ ᱜᱩᱰᱥ᱾ ᱨᱮᱜᱩᱞᱮᱴᱮᱰ ᱜᱩᱰᱥ ᱫᱚ ᱪᱮᱫ? ᱡᱚᱴᱟ ᱠᱤ ᱟᱯᱮ ᱯᱮ ᱧᱮᱞ ᱟᱠᱟᱫ ᱜᱮ ᱛᱟᱵᱚᱱᱟ, ᱡᱟᱥᱴ ᱨᱤᱥᱮᱱᱴ ᱜᱮ ᱱᱚᱜᱼᱚᱭ ᱢᱚᱱᱳᱡᱽ ᱫᱟ ᱥᱴᱨᱟᱭᱤᱠ ᱧᱩᱨ ᱠᱟᱫᱟ, ᱡᱚᱴᱟ ᱠᱤ ᱢᱤᱫᱴᱟᱝ ᱥᱴᱨᱟᱭᱤᱠ᱾ ᱩᱱᱤ ᱢᱮᱱᱮᱫᱼᱟ ᱡᱮ ᱵᱟᱝᱟ ᱱᱚᱣᱟ ᱫᱚ ᱪᱮᱫ ᱞᱮᱠᱟ ᱥᱴᱨᱟᱭᱤᱠ ᱯᱮ ᱮᱢ ᱜᱚᱫ ᱟᱹᱫᱤᱧᱟ, ᱡᱮ ᱵᱟᱝᱟ ᱜᱨᱩᱯ ᱠᱟᱛᱮ ᱠᱚ ᱨᱤᱯᱳᱨᱴ ᱠᱟᱛᱮ ᱠᱚ ᱥᱴᱨᱟᱭᱤᱠ ᱮᱢ ᱦᱚᱪᱚ ᱠᱟᱫᱤᱧᱟ, ᱡᱚᱴᱟ ᱠᱤ ᱟᱡ ᱮ ᱞᱟᱹᱭᱮᱫ ᱛᱟᱦᱮᱸᱫ᱾ ᱢᱮᱱᱠᱷᱟᱱ ᱜᱟᱛᱮ ᱠᱚ ᱱᱚᱣᱟ ᱦᱚᱸ ᱵᱟᱰᱟᱭ ᱜᱮᱭᱟ, ᱡᱩᱫᱤ ᱦᱚᱸ ᱯᱷᱮᱠ ᱥᱴᱨᱟᱭᱤᱠ, ᱡᱚᱴᱟ ᱠᱤ ᱠᱷᱟᱹᱞᱤ ᱠᱷᱟᱹᱞᱤ ᱱᱟᱜ ᱠᱷᱟᱱ ᱡᱩᱫᱤ ᱠᱚ ᱥᱴᱨᱟᱭᱤᱠ ᱠᱚ ᱧᱩᱨ ᱟᱠᱚᱣᱟ ᱠᱚ, ᱵᱟᱠᱚ ᱮᱢᱟ ᱠᱚᱣᱟ ᱠᱚ, ᱡᱟᱦᱟᱸᱭ ᱜᱮᱠᱚ ᱮᱢᱟ ᱠᱚᱣᱟ, ᱛᱚ ᱚᱱᱟ ᱦᱩᱭᱩᱜ ᱠᱟᱱᱟ ᱤᱭᱩᱴᱩᱵᱽ ᱴᱷᱮᱱ ᱟᱯᱤᱞ ᱞᱮᱱᱠᱷᱟᱱ ᱚᱱᱟ ᱪᱮᱱᱮᱞ ᱮ ᱧᱟᱢ ᱨᱩᱣᱟᱹᱲᱟ᱾ ᱦᱮᱸ ᱠᱤ? ᱡᱚᱴᱟ ᱠᱤ ᱯᱷᱟᱭᱟᱨ ᱟᱨᱢᱥ, ᱯᱷᱟᱭᱟᱨ ᱟᱨᱢᱥ ᱢᱮᱱᱛᱮ ᱚᱠᱟ ᱠᱚ ᱢᱮᱛᱟᱜ ᱠᱟᱱᱟ? ᱡᱚᱴᱟ ᱠᱤ ᱟᱵᱚ ᱚᱱᱟ ᱨᱮ ᱠᱤᱪᱷᱩ ᱤᱞᱤᱜᱟᱞ ᱡᱤᱱᱤᱥ ᱵᱚ ᱟᱹᱠᱷᱨᱤᱧᱮᱜᱼᱟ, ᱡᱮ ᱵᱟᱱᱫᱩᱠ ᱠᱚ ᱦᱩᱭᱮᱱ, ᱵᱚᱢ ᱠᱚ ᱦᱩᱭᱮᱱ, XYZ ᱮᱢᱛᱤ ᱠᱤᱪᱷᱩ ᱡᱤᱱᱤᱥ ᱵᱚ ᱟᱹᱠᱷᱨᱤᱧᱮᱜᱼᱟ, ᱢᱮᱱᱠᱷᱟᱱ ᱫᱚ ᱚᱱᱟ ᱥᱚᱨᱠᱟᱨ ᱦᱚᱸ ᱠᱚᱢᱤᱭᱩᱱᱤᱴᱤ ᱜᱟᱭᱤᱰᱞᱟᱭᱤᱱ ᱥᱴᱨᱟᱭᱤᱠ ᱧᱩᱨ ᱫᱟᱲᱮᱭᱟᱜᱼᱟ᱾ ᱟᱨ ᱢᱤᱫᱴᱟᱝ ᱦᱩᱭᱩᱜ ᱠᱟᱱᱟ ᱡᱚᱴᱟ ᱠᱤ self of illegal or regulated goods or service policies ᱢᱮᱱᱛᱮ ᱪᱮᱫ ᱠᱟᱱᱟ? ᱡᱮ ᱟᱵᱚ ᱢᱟᱱᱮ ᱱᱚᱝᱠᱟᱱ ᱞᱤᱝᱠᱥ ᱵᱚ ᱮᱢᱮᱜᱼᱟ, ᱡᱚᱴᱟ ᱠᱤ ᱚᱱᱟ ᱞᱤᱝᱠ ᱨᱮ ᱚᱱᱠᱟᱱ ᱟᱯᱥ ᱵᱚ ᱮᱢᱮᱜᱼᱟ, ᱡᱚᱴᱟ ᱠᱤ ᱯᱨᱳᱵᱷᱟᱭᱤᱰ ᱟᱵᱚ ᱦᱚᱲ ᱠᱚᱴᱷᱮᱱ ᱵᱚ ᱞᱟᱹᱭᱮᱜᱼᱟ, ᱡᱚᱴᱟ ᱠᱤ ᱚᱱᱟ ᱫᱚ ᱤᱭᱩᱴᱩᱵᱽ ᱞᱟᱹᱜᱤᱫ ᱫᱚ ᱠᱷᱤᱞᱟᱯ ᱠᱟᱱᱟ, ᱤᱭᱩᱴᱩᱵᱽ ᱠᱷᱤᱞᱟᱯ ᱠᱟᱱᱟ, ᱡᱚᱴᱟ ᱠᱤ ᱱᱚᱜᱼᱚᱭ ᱡᱟᱥᱴ ᱢᱚᱱᱮ ᱚᱠᱟ ᱵᱮᱴᱤᱝ ᱟᱯ ᱱᱟᱦᱟᱜ ᱚᱠᱟ ᱯᱨᱚᱢᱳᱴ ᱞᱮᱫ, ᱡᱚᱴᱟ ᱠᱤ ᱟᱡ ᱱᱤᱛᱚᱜ ᱚᱠᱟ ᱥᱴᱨᱟᱭᱤᱠ ᱱᱟᱦᱟᱜ ᱧᱩᱨ ᱟᱫᱮ ᱫᱚ, ᱮᱢ ᱪᱤᱠᱟᱱ ᱠᱤᱪᱷᱩ ᱡᱤᱱᱤᱥ ᱦᱚᱸ ᱡᱩᱫᱤ ᱟᱵᱚ ᱵᱚ ᱤᱭᱩᱴᱩᱵᱟᱨ ᱠᱟᱱᱟ, ᱵᱟᱰᱟᱭ ᱜᱮᱭᱟ ᱡᱚᱛᱚ, ᱡᱮᱦᱮᱛᱩ ᱢᱤᱫᱴᱟᱝ ᱞᱟᱞᱚᱪ ᱡᱚᱴᱟ ᱠᱤ ᱞᱳᱵᱷᱚ ᱠᱚ ᱢᱮᱛᱟᱜ ᱠᱟᱱᱟ, ᱡᱩᱫᱤ ᱢᱤᱫ ᱦᱚᱲ ᱡᱩᱫᱤ 10-15 ᱞᱚᱠᱷᱚ ᱴᱟᱠᱟ ᱠᱚ ᱮᱢᱟᱭᱟ ᱠᱚ ᱢᱮᱱᱠᱷᱟᱱ, ᱚᱵভিᱭᱟᱥᱞᱤ ᱩᱱᱤ ᱱᱤᱦᱟᱹᱛᱤ ᱞᱳᱵᱷᱚᱜᱼᱟ, ᱡᱟᱦᱟᱸ ᱯᱚᱨᱮ ᱩᱱᱤ ᱯᱨᱚᱢᱳᱴ ᱞᱮᱫ ᱛᱟᱦᱮᱸᱫ᱾ ᱚᱱᱠᱟ ᱞᱮᱠᱟ ᱦᱤᱥᱟᱹᱵ ᱛᱮ ᱩᱱᱤᱭᱟᱜ ᱪᱮᱱᱮᱞ ᱦᱚᱸ ᱥᱴᱨᱟᱭᱤᱠ ᱧᱩᱨ ᱟᱫᱟ᱾ ᱨᱤᱥᱮᱱᱴ ᱨᱮ ᱡᱟᱥᱴ ᱱᱚᱜᱼᱚᱭ ᱱᱤᱛᱚᱜ ᱟᱨᱦᱚᱸ ᱧᱩᱨ ᱠᱟᱱᱟ, ᱡᱚᱴᱟ ᱠᱤ ᱴᱮᱠᱱᱤᱠᱟᱞ ᱤᱥᱨᱟᱨ, ᱦᱮᱸ ᱠᱤ? ᱴᱮᱠᱱᱤᱠᱟᱞ ᱤᱥᱨᱟᱨ ᱥᱴᱨᱟᱭᱤᱠ ᱧᱩᱨ ᱠᱟᱫᱟ᱾ ᱛᱚ ᱩᱱᱤ ᱪᱮᱫ ᱞᱮᱠᱟᱛᱮ ᱧᱩᱨ ᱠᱟᱫᱟ ᱱᱤᱛ ᱦᱟᱹᱵᱤᱡ ᱫᱚ ᱦᱟᱸᱜ ᱵᱟᱝ ᱵᱟᱲᱟᱭ ᱠᱟᱱᱟ᱾ ᱫᱮᱠᱷᱟ ᱢᱟᱲᱟᱝ ᱛᱮᱵᱚᱱ ᱧᱮᱞ ᱞᱮᱜᱮ, ᱵᱟᱲᱟᱭ ᱞᱮᱠᱷᱟᱱ ᱵᱷᱤᱰᱤᱭᱳ ᱦᱚᱸᱧ ᱟᱹᱜᱩᱭ ᱛᱟᱵᱚᱱᱟ, ᱦᱮᱸ ᱥᱮ? ᱛᱚ ᱱᱤᱭᱟᱹ ᱯᱚᱨᱮ ᱟᱨ ᱢᱤᱫᱴᱟᱝ ᱦᱩᱭᱩᱜ ᱠᱟᱱᱟ, ᱤᱱᱟᱹ ᱯᱚᱨᱮ ᱪᱮᱫ ᱦᱤᱡᱩᱜ ᱠᱟᱱᱟ? ᱢᱤᱥ ᱤᱱᱯᱷᱚᱨᱢᱮᱥᱚᱱ᱾ ᱢᱤᱥ ᱤᱱᱯᱷᱚᱨᱢᱮᱥᱚᱱ ᱯᱚᱞᱤᱥᱤ ᱢᱮᱱᱛᱮ ᱪᱮᱫ ᱞᱮᱠᱟ? ᱡᱚᱴᱟ ᱠᱤ ᱟᱵᱚ ᱚᱠᱟ ᱵᱤᱥᱚᱭ ᱨᱮ ᱵᱟᱵᱚ ᱵᱟᱲᱟᱭᱟ, ᱚᱱᱟ ᱵᱤᱥᱚᱭ ᱡᱩᱫᱤ ᱢᱟᱱᱮ ᱮᱲᱮ ᱠᱟᱛᱷᱟ ᱵᱚ ᱞᱟᱹᱭᱟ ᱵᱟ ᱵᱮᱠᱟᱨ ᱠᱟᱛᱷᱟ ᱡᱷᱩᱴ ᱢᱟᱱᱮ ᱡᱩᱫᱤ ᱡᱟᱫᱟ ᱵᱚ ᱞᱟᱹᱭᱟ, ᱛᱟᱦᱚᱞᱮ ᱚᱱᱟ ᱥᱮᱫ ᱞᱮᱠᱟᱛᱮ ᱟᱵᱚ ᱠᱚᱢᱤᱭᱩᱱᱤᱴᱤ ᱜᱟᱭᱤᱰᱞᱟᱭᱤᱱ ᱦᱩᱭ ᱫᱟᱲᱮᱭᱟᱜᱼᱟ᱾ ᱡᱚᱴᱟ ᱠᱤ ᱱᱚᱣᱟ ᱨᱤᱥᱮᱱᱴ ᱱᱚᱜᱼᱚᱭ ᱱᱟᱦᱟᱜ ᱡᱟᱥᱴ ᱢᱤᱫ ᱰᱚᱸᱰᱮᱠ ᱞᱟᱦᱟ ᱨᱤᱧ ᱞᱟᱹᱭᱮᱫ ᱛᱟᱦᱮᱸᱫ, ᱡᱚᱴᱟ ᱠᱤ ᱢᱚᱱᱳᱡᱽ ᱡᱟᱜ ᱥᱴᱨᱟᱭᱤᱠ ᱧᱩᱨ ᱮᱱᱟ, ᱢᱚᱱᱳᱡᱽ ᱨᱮ ᱥᱮᱠᱮᱱᱰ ᱥᱴᱨᱟᱭᱤᱠ ᱧᱩᱨ ᱮᱱᱟ, ᱛᱷᱟᱨᱰ ᱥᱴᱨᱟᱭᱤᱠ ᱧᱩᱨ ᱮᱱᱟ, ᱱᱚᱣᱟ ᱠᱚ ᱡᱩᱫᱤ ᱫᱚᱵᱚ ᱞᱟᱹᱭᱟ, ᱢᱤᱫᱴᱟᱝ ᱵᱟᱵᱚ ᱠᱚᱱᱯᱷᱟᱨᱢ ᱠᱚᱜᱼᱟ ᱵᱚ, ᱛᱟᱦᱚᱞᱮ ᱛᱚ ᱢᱤᱫ ᱦᱚᱲ ᱡᱩᱫᱤ ᱤᱪᱪᱷᱟᱭᱟ ᱢᱮᱱᱠᱷᱟᱱ ᱱᱚᱝᱠᱟ ᱞᱮᱠᱟᱛᱮ ᱠᱚᱢᱤᱭᱩᱱᱤᱴᱤ ᱜᱟᱭᱤᱰᱞᱟᱭᱤᱱ ᱥᱴᱨᱟᱭᱤᱠ ᱧᱩᱨ ᱫᱟᱲᱮᱭᱟᱜᱼᱟ᱾ ᱦᱮᱸ ᱠᱤ? ᱡᱚᱴᱟ ᱠᱤ ᱢᱤᱥ ᱤᱱᱯᱷᱚᱨᱢᱮᱥᱚᱱ᱾ ᱯᱷᱟᱭᱟᱨ ᱟᱨᱢ ᱯᱚᱞᱤᱥᱤ, ᱚᱸᱰᱮ ᱡᱟᱥᱴ ᱵᱚ ᱞᱟᱹᱭᱮᱫ ᱛᱟᱦᱮᱸᱫ ᱫᱚ, ᱡᱚᱴᱟ ᱠᱤ ᱵᱚᱢ ᱚᱠᱟ ᱧᱩᱨ ᱮᱱᱟ ᱠᱤ ᱚᱠᱟᱨᱮ ᱵᱚᱱᱫᱩᱠ ᱵᱚ ᱟᱹᱠᱷᱨᱤᱧ ᱠᱮᱜᱼᱟ, ᱚᱠᱟᱨᱮ ᱤᱞᱤᱜᱟᱞ ᱡᱤᱱᱤᱥ ᱪᱮᱛᱟᱱ ᱨᱮ ᱡᱩᱫᱤ ᱠᱚ, ᱚᱱᱟ ᱞᱮᱠᱟᱛᱮ ᱦᱚᱸ ᱡᱚᱴᱟ ᱠᱤ ᱥᱴᱨᱟᱭᱤᱠ ᱧᱩᱨ ᱫᱟᱲᱮᱭᱟᱜᱼᱟ᱾ ᱟᱨ ᱛᱟᱨᱯᱚᱨᱮ ᱤᱞᱮᱠᱥᱚᱱ ᱢᱤᱥ ᱤᱱᱯᱷᱚᱨᱢᱮᱥᱚᱱ, ᱡᱚᱴᱟ ᱠᱤ ᱟᱵᱚ ᱢᱤᱫᱴᱟᱝ ᱱᱤᱛᱚᱜ ᱢᱟᱱᱮ ᱤᱞᱮᱠᱥᱚᱱ ᱪᱮᱛᱟᱱ ᱨᱮ ᱢᱤᱫᱴᱟᱝ ᱠᱟᱛᱷᱟ ᱵᱚ ᱞᱟᱹᱭᱟ, ᱡᱮᱴᱟ ᱠᱤ ᱱᱚᱣᱟ ᱱᱩᱭ ᱫᱟᱲᱮᱭᱮᱱᱟ ᱠᱤ ᱦᱟᱹᱱᱤ ᱫᱟᱲᱮᱭᱮᱱᱟ, ᱦᱟᱹᱱᱤ ᱞᱚᱥ ᱮᱱᱟ, ᱱᱩᱭ ᱠᱷᱟᱨᱟᱯ ᱜᱮᱭᱟ, ᱦᱟᱹᱱᱤ ᱵᱮᱥ ᱜᱮᱭᱟ, ᱚᱱᱠᱟ ᱥᱮᱫ ᱞᱮᱠᱟᱛᱮ ᱠᱚᱱᱯᱷᱟᱨᱢ ᱤᱱᱯᱷᱚᱨᱢᱮᱥᱚᱱ ᱡᱩᱫᱤ ᱟᱵᱚ ᱨᱟᱭᱤᱴ ᱤᱱᱯᱷᱚᱨᱢᱮᱥᱚᱱ ᱡᱩᱫᱤ ᱵᱟᱵᱚ ᱵᱟᱲᱟᱭ ᱠᱷᱟᱱ, ᱚᱱᱠᱟ ᱥᱮᱫ ᱞᱮᱠᱟᱛᱮ ᱦᱚᱸ ᱠᱚᱢᱤᱭᱩᱱᱤᱴᱤ ᱜᱟᱭᱤᱰᱞᱟᱭᱤᱱ ᱥᱮᱫ ᱞᱮᱠᱟᱛᱮ ᱥᱴᱨᱟᱭᱤᱠ ᱧᱩᱨ ᱫᱟᱲᱮᱭᱟᱜᱼᱟ᱾ ᱠᱳᱵᱷᱤᱰ-19 ᱢᱮᱰᱤᱠᱟᱞ ᱢᱤᱥᱤᱱᱯᱷᱚᱨᱢᱮᱥᱚᱱ, ᱚᱱᱟ ᱥᱮᱫ ᱞᱮᱠᱟ ᱦᱩᱭᱩᱜ ᱠᱟᱱᱟ, ᱢᱚᱱᱮ ᱠᱚᱨᱚ ᱟᱹᱰᱤ ᱜᱟᱱ ᱱᱤᱛᱚᱜ ᱡᱟᱥᱴ ᱪᱟᱞᱟᱣ ᱟᱠᱟᱱᱟ, ᱜᱚᱵᱷᱚᱨᱱᱢᱮᱱᱴ ᱮ ᱞᱟᱹᱭᱮᱫᱼᱟ ᱡᱮᱴᱟ ᱠᱤ ᱠᱳᱵᱷᱤᱰ-19 ᱨᱮ ᱵᱷᱮᱠᱥᱤᱱ ᱦᱟᱛᱟᱣ ᱞᱮᱠᱷᱟᱱ, ᱱᱚᱣᱟ ᱤᱧᱡᱮᱠᱥᱚᱱ ᱦᱟᱛᱟᱣ ᱞᱮᱠᱷᱟᱱ ᱫᱚ ᱠᱳᱨᱳᱱᱟ ᱵᱟᱝ ᱧᱟᱧᱟᱢᱟ ᱠᱤ ᱯᱷᱟᱨᱪᱟᱜ ᱟᱵᱚ, ᱡᱮᱴᱟ ᱠᱤ ᱯᱮᱭᱟ ᱤᱧᱡᱮᱠᱥᱚᱱ ᱦᱟᱛᱟᱣ ᱞᱮᱠᱷᱟᱱ ᱠᱳᱨᱳᱱᱟ ᱯᱷᱟᱨᱪᱟᱜᱼᱟ ᱠᱤ ᱵᱟᱝ ᱧᱟᱧᱟᱢᱟ ᱠᱤ ᱟᱫᱚ ᱛᱤᱥ ᱦᱚᱸ ᱵᱟᱝ ᱦᱩᱭᱩᱜᱼᱟ᱾ ᱦᱮᱸ ᱠᱤ? ᱚᱱᱠᱟᱱ ᱠᱷᱮᱛᱨᱚ ᱨᱮ ᱵᱟ ᱚᱱᱠᱟᱱ ᱡᱟᱭᱜᱟ ᱨᱮ ᱡᱩᱫᱤ ᱟᱵᱚ ᱵᱚ ᱞᱟᱹᱭᱟ, ᱵᱟᱝᱟ, ᱱᱚᱣᱟ ᱨᱤᱫ ᱠᱟᱛᱮ ᱧᱩ ᱞᱮᱠᱷᱟᱱ ᱫᱚ ᱠᱳᱵᱷᱤᱰ ᱵᱟᱝ ᱧᱟᱧᱟᱢᱟ, ᱱᱚᱣᱟ ᱡᱚᱢ ᱞᱮᱠᱷᱟᱱ ᱠᱳᱵᱷᱤᱰ ᱵᱟᱝ ᱧᱟᱧᱟᱢᱟ, ᱚᱱᱠᱟ ᱞᱮᱠᱟ ᱟᱵᱚ ᱢᱟ ᱠᱚᱱᱯᱷᱟᱨᱢ ᱤᱱᱯᱷᱚᱨᱢᱮᱥᱚᱱ, ᱨᱟᱭᱤᱴ ᱤᱱᱯᱷᱚᱨᱢᱮᱥᱚᱱ ᱵᱟᱵᱚ ᱵᱟᱲᱟᱭᱟ᱾ ᱛᱚ ᱚᱱᱠᱟ ᱥᱮᱫ ᱞᱮᱠᱟᱛᱮ ᱡᱩᱫᱤ ᱚᱱᱟ ᱥᱮᱫ ᱞᱮᱠᱟ ᱛᱮᱦᱚᱸ ᱟᱵᱚ ᱢᱤᱫᱴᱟᱝ ᱡᱮᱴᱟ ᱠᱚ ᱢᱮᱛᱟᱜ ᱠᱟᱱᱟ ᱢᱤᱥᱤᱱᱯᱷᱚᱨᱢᱮᱥᱚᱱ ᱜᱟᱭᱤᱰᱞᱟᱭᱤᱱ ᱯᱚᱞᱤᱥᱤ ᱦᱤᱥᱟᱹᱵ ᱥᱮᱫ ᱞᱮᱠᱟᱛᱮ ᱠᱚᱢᱤᱭᱩᱱᱤᱴᱤ ᱜᱟᱭᱤᱰᱞᱟᱭᱤᱱ ᱥᱴᱨᱟᱭᱤᱠ ᱧᱩᱨ ᱫᱟᱲᱮᱭᱟᱜᱼᱟ᱾ ᱛᱚ ᱜᱟᱛᱮ ᱠᱚ, ᱡᱩᱫᱤ ᱵᱷᱤᱰᱤᱭᱳ ᱱᱚᱰᱮ ᱜᱮ ᱱᱚᱜᱼᱚᱭ ᱢᱩᱪᱟᱹᱫ ᱮᱱᱟ᱾ ᱡᱩᱫᱤ ᱜᱟᱛᱮ ᱠᱚ, ᱡᱩᱫᱤ ᱵᱷᱤᱰᱤᱭᱳ ᱞᱟᱥᱴ ᱦᱟᱹᱵᱤᱡ ᱯᱮ ᱧᱮᱞ ᱛᱟᱵᱚᱱᱟ ᱢᱮᱱᱠᱷᱟᱱ ᱫᱚ ᱟᱵᱚ ᱱᱚᱣᱟ ᱪᱮᱱᱮᱞ ᱫᱚ ᱠᱳᱱᱳ ᱚᱱᱠᱟ ᱢᱤᱥᱤᱱᱯᱷᱚᱨᱢᱮᱥᱚᱱ ᱵᱷᱤᱰᱤᱭᱳ ᱫᱚ ᱵᱟᱵᱚ ᱮᱢᱮᱜᱼᱟ᱾ ᱛᱤᱱᱟᱹᱜ ᱵᱚ ᱵᱟᱲᱟᱭᱟ, ᱛᱤᱱᱟᱹᱜ ᱵᱚ ᱠᱟᱞᱮᱠᱴ ᱟᱠᱟᱫᱼᱟ ᱤᱭᱩᱴᱩᱵᱽ ᱜᱟᱭᱤᱰᱞᱟᱭᱤᱱ ᱠᱷᱚᱱ ᱛᱚᱨᱚᱯ ᱠᱷᱚᱱ, ᱤᱱᱟᱹ ᱜᱮᱵᱚ ᱮᱢᱮᱜᱼᱟ᱾ ᱛᱚ ᱡᱩᱫᱤ ᱱᱤᱛ ᱦᱟᱹᱵᱤᱡ ᱵᱷᱤᱰᱤᱭᱳ ᱯᱮ ᱧᱮᱞᱮᱫ ᱛᱟᱵᱚᱱᱟ, ᱠᱚᱢ ᱥᱮ ᱠᱚᱢ ᱢᱤᱫᱴᱟᱝ ᱞᱟᱭᱤᱠ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱟᱯᱮ ᱠᱚ ᱞᱟᱹᱜᱤᱫ ᱛᱮ ᱱᱚᱝᱠᱟ ᱵᱮᱥ ᱵᱮᱥ ᱠᱚᱱᱴᱮᱱᱴ, ᱵᱮᱥ ᱵᱮᱥ ᱡᱤᱱᱤᱥ ᱤᱧ ᱟᱹᱜᱩᱭ ᱛᱟᱵᱚᱱᱟ᱾ ᱢᱟ ᱮᱱᱠᱷᱟᱱ ᱛᱮᱦᱮᱧ ᱞᱟᱹᱜᱤᱫ ᱫᱚ ᱡᱚᱦᱟᱨ᱾